ᱱᱚᱝᱠᱟ ᱜᱮᱠᱚ ᱫᱩᱲᱩᱵ ᱠᱚᱜᱼᱟ, 147 ᱡᱚᱱ ᱠᱚ ᱫᱩᱲᱩᱵ ᱠᱚᱜᱼᱟ, MLA ᱠᱚ, MP ᱠᱚ᱾ ᱟᱠᱚᱣᱟᱜ ᱥᱩᱨ ᱨᱮ ᱟᱵᱚᱣᱟᱜ ᱟᱲᱟᱝ ᱛᱮ, ᱥᱟᱱᱛᱟᱲᱤ ᱵᱷᱟᱥᱟ ᱛᱮ 7 ᱢᱤᱱᱤᱴ ᱢᱮᱱ ᱠᱟᱛᱮ ᱩᱱᱠᱩ ᱞᱤᱧ ᱵᱩᱡᱷᱟᱹᱣ ᱦᱚᱪᱚ ᱞᱮᱫ ᱠᱚᱣᱟ ᱟᱨ ᱠᱚ ᱵᱩᱡᱷᱟᱹᱣ ᱮᱱᱟ᱾ ᱮᱦᱚᱵ ᱨᱮ ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱸᱜᱟ ᱞᱟᱛᱟᱨ ᱨᱮ ᱟᱹᱞᱤᱧᱟᱜ ᱜᱚᱰ ᱡᱚᱦᱟᱨ᱾ ᱥᱟᱶᱛᱮ ᱛᱮᱦᱮᱧ ᱱᱚᱰᱮ ᱵᱚᱱ ᱦᱮᱡ ᱥᱮᱴᱮᱨ ᱟᱠᱟᱱ ᱩᱲᱤᱥᱥᱟ ᱯᱚᱱᱚᱛ ᱠᱷᱚᱱ ᱢᱟᱪᱮᱛ ᱢᱟᱪᱮᱛᱟᱹᱱᱤ ᱛᱟᱹᱠᱤᱱᱟᱜ ᱟᱠᱚᱣᱟᱜ ᱢᱟᱫᱽᱫᱷᱚᱢ ᱛᱮ ᱚᱞ ᱪᱤᱠᱤ ᱪᱮᱫᱚᱜ ᱨᱮ ᱡᱟᱦᱟᱸ ᱵᱚᱱ ᱦᱮᱡ ᱥᱮᱴᱮᱨ ᱟᱠᱟᱱ ᱥᱟᱱᱟᱢ ᱠᱚᱜᱮ ᱟᱹᱞᱤᱧ ᱯᱟᱥᱴᱟ ᱠᱷᱚᱱ ᱟᱨ ᱩᱲᱤᱥᱥᱟ ᱥᱚᱨᱠᱟᱨ ᱯᱟᱥᱴᱟ ᱠᱷᱚᱱ ᱟᱯᱮ ᱢᱟᱲᱟᱝ ᱡᱚᱦᱟᱨ ᱞᱮ ᱪᱟᱞ ᱟᱯᱮ ᱠᱟᱱᱟ᱾ ᱥᱤᱵᱤᱞ ᱡᱚᱦᱟᱨ᱾ ᱟᱥᱮᱠᱟ ᱢᱮᱱ ᱞᱮᱠᱷᱟᱱ ᱢᱤᱫᱴᱤᱡ ᱜᱮ ᱵᱩᱡᱷᱟᱹᱜᱼᱟ ᱵᱷᱟᱨᱚᱛ ᱡᱟᱠᱟᱛ ᱨᱮ᱾ ᱟᱥᱮᱠᱟ ᱢᱮᱱ ᱞᱮᱠᱷᱟᱱ ᱢᱤᱫᱴᱤᱡ ᱜᱮ ᱵᱩᱡᱷᱟᱹᱜᱼᱟ ᱵᱷᱟᱨᱚᱛ ᱡᱟᱠᱟᱛ ᱨᱮ, ᱚᱱᱟ ᱫᱚ ᱨᱟᱭᱨᱚᱝᱯᱩᱨ ᱟᱥᱮᱠᱟ ᱜᱮ᱾ ᱢᱮᱱ ᱥᱮ ᱠᱟᱥᱮ ᱦᱟᱸᱰᱮ ᱱᱟᱰᱮ ᱵᱚᱱ ᱢᱮᱱᱮᱜᱼᱟ, ᱵᱷᱩᱵᱽᱱᱮᱥᱚᱨ, ᱵᱮᱝᱜᱚᱞ, ᱠᱟᱞᱠᱟᱛᱟ, ᱨᱟᱸᱪᱤ, ᱢᱤᱫᱴᱤᱡ ᱜᱮ ᱟᱥᱮᱠᱟ᱾ ᱟᱨ ᱱᱚᱣᱟ ᱟᱥᱮᱠᱟ ᱨᱮᱱ ᱡᱟᱦᱟᱸ ᱥᱤᱧ ᱧᱤᱫᱟᱹ ᱠᱚ ᱦᱚᱨᱚ ᱟᱠᱟᱫ, ᱡᱤᱛᱮᱱ ᱵᱟᱹᱵᱩ ᱴᱷᱮᱱ ᱠᱷᱚᱱ ᱮᱦᱚᱵ ᱠᱟᱛᱮ ᱡᱤᱛᱨᱟᱹᱭ ᱵᱟᱹᱵᱩ ᱫᱷᱟᱹᱵᱤᱡ, ᱟᱨ ᱚᱱᱟ ᱥᱟᱶᱛᱮ ᱱᱚᱣᱟ ᱟᱵᱚ ᱛᱮᱦᱮᱧ ᱚᱞ ᱪᱤᱠᱤ ᱵᱳᱨᱰ ᱨᱮ ᱡᱟᱦᱟᱸ ᱢᱟᱫᱽᱫᱷᱚᱢ ᱛᱮ ᱵᱳᱨᱰ ᱯᱮ ᱮᱢ ᱠᱮᱜᱼᱟ, ᱱᱚᱣᱟ ᱵᱳᱨᱰ ᱨᱤᱱᱤᱡ ᱪᱮᱭᱟᱨᱢᱮᱱ ᱛᱤᱠᱤᱱ ᱟᱨ ᱱᱤᱛᱚᱜ ᱱᱟᱦᱟᱱ ᱢᱤᱴᱤᱝ ᱥᱚᱵᱷᱟ ᱨᱮ ᱡᱟᱦᱟᱸ ᱠᱤᱱ ᱥᱚᱵᱷᱟᱯᱚᱛᱤ ᱟᱨ ᱞᱚᱠᱷᱢᱚᱬ ᱵᱟᱹᱵᱩ ᱛᱤᱠᱤᱱ, ᱥᱟᱱᱟᱢ ᱠᱚᱜᱮ ᱟᱹᱞᱤᱧ ᱯᱟᱥᱴᱟ ᱠᱷᱚᱱ ᱟᱨ ᱡᱟᱦᱟᱸ ᱵᱚᱱ ᱦᱮᱡ ᱥᱮᱴᱮᱨ ᱟᱠᱟᱱ ᱥᱩᱨ ᱥᱟᱺᱜᱤᱧ ᱠᱷᱚᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ ᱟᱨ ᱪᱤᱠᱤ ᱫᱩᱞᱟᱹᱲᱤᱭᱟᱹ, ᱚᱞ ᱪᱤᱠᱤ ᱫᱩᱞᱟᱹᱲᱤᱭᱟᱹ ᱟᱹᱰᱤ ᱜᱟᱱ ᱠᱚ ᱛᱟᱦᱮᱱᱟ, ᱩᱱᱠᱩ ᱫᱚ ᱵᱟᱠᱚ ᱞᱟᱹᱭᱚᱜᱼᱟ, ᱠᱤᱱᱛᱩ ᱠᱚ ᱪᱮᱫᱚᱜᱼᱟ ᱠᱚ ᱟᱨ ᱪᱮᱫ ᱦᱚᱪᱚ ᱵᱚᱱᱟ ᱠᱚ᱾ ᱥᱟᱱᱟᱢ ᱠᱚᱜᱮ ᱟᱹᱞᱤᱧ ᱯᱟᱥᱴᱟ ᱠᱷᱚᱱ ᱞᱟᱥᱟᱬᱦᱮᱫ ᱡᱚᱦᱟᱨ ᱞᱤᱧ ᱪᱟᱞ ᱟᱯᱮ ᱠᱟᱱᱟ᱾ ᱛᱮᱦᱮᱧ ᱨᱚᱲ ᱨᱮᱱᱟᱜ ᱟᱹᱰᱤ ᱜᱟᱱ ᱥᱚᱢᱚᱭ ᱢᱮᱱᱟᱜᱼᱟ, ᱟᱹᱰᱤ ᱜᱟᱱ ᱚᱠᱛᱚ ᱨᱮᱱᱟᱜ ᱥᱚᱢᱚᱭ ᱚᱵᱷᱟᱵᱽ ᱜᱮᱭᱟ᱾ ᱡᱟᱦᱟᱸ ᱞᱤᱧ ᱢᱮᱱ ᱠᱮᱜᱼᱟ, ᱟᱵᱚ ᱯᱚᱱᱰᱤᱛ ᱨᱚᱜᱷᱩᱱᱟᱛᱷ ᱢᱩᱨᱢᱩ ᱛᱤᱠᱤᱱᱟᱜ ᱠᱩᱠᱢᱩ, ᱡᱟᱦᱟᱸ ᱛᱮᱦᱮᱧ ᱟᱵᱚ ᱵᱷᱟᱨᱚᱛ ᱡᱟᱠᱟᱛ ᱨᱮ ᱟᱹᱫᱤᱵᱟᱹᱥᱤ ᱥᱟᱶᱛᱟ ᱠᱚ ᱢᱤᱫᱴᱤᱡ ᱥᱚᱛᱚᱱᱛᱨᱚ ᱯᱚᱨᱤᱪᱚᱭ ᱟᱨ ᱩᱯᱨᱩᱢᱮ ᱮᱢ ᱟᱠᱟᱫ ᱵᱚᱱᱟ᱾ ᱟᱹᱫᱤᱵᱟᱹᱥᱤ, ᱟᱹᱫᱤᱵᱟᱹᱥᱤ ᱢᱮᱱ ᱠᱟᱛᱮ ᱢᱟᱲᱟᱝ ᱫᱚᱠᱚ ᱢᱮᱱᱟ ᱟᱹᱫᱤᱵᱟᱹᱥᱤ ᱠᱟᱱᱟ ᱠᱚ, ᱠᱤᱱᱛᱩ ᱥᱚᱛᱚᱱᱛᱨᱚ ᱞᱤᱯᱤ ᱢᱟᱫᱽᱫᱷᱚᱢ ᱛᱮ ᱡᱟᱦᱟᱸᱭ ᱥᱚᱛᱚᱱᱛᱨᱚ ᱯᱚᱨᱤᱪᱚᱭ ᱮᱢ ᱟᱠᱟᱫ ᱵᱚᱱᱟ, ᱩᱱᱤ ᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ ᱜᱚᱢᱠᱮ ᱛᱤᱠᱤᱱ, ᱡᱟᱦᱟᱸ ᱪᱮ ᱟᱵᱚ ᱛᱮᱦᱮᱧ ᱵᱚᱸᱜᱟ ᱵᱩᱨᱩ ᱦᱤᱥᱟᱹᱵ ᱛᱮᱵᱚᱱ ᱢᱟᱱᱟᱣᱮᱫ ᱠᱟᱱᱟ᱾ ᱟᱹᱠᱤᱱᱟᱜ ᱥᱟᱯᱷᱟᱨ ᱛᱟᱦᱮᱸ ᱠᱟᱱᱟ ᱠᱟᱹᱯᱤ ᱵᱩᱨᱩ ᱠᱷᱚᱱ ᱮᱦᱚᱵ ᱞᱮᱱ ᱛᱟᱦᱮᱸᱫ, ᱰᱟᱦᱟᱨᱰᱤ ᱰᱟᱸᱰᱵᱳᱥ ᱟᱹᱛᱩ ᱠᱷᱚᱱ᱾ ᱚᱸᱰᱮ ᱠᱷᱚᱱ ᱮᱦᱚᱵ ᱠᱟᱛᱮ ᱠᱩᱠᱢᱩ ᱢᱤᱫᱴᱤᱡ ᱠᱤᱱ ᱫᱚᱦᱚ ᱞᱮᱫᱼᱟ ᱥᱟᱶᱛᱟ ᱵᱟᱠᱷᱨᱟ, ᱟᱹᱫᱤᱵᱟᱹᱥᱤ ᱵᱟᱠᱷᱨᱟ, ᱡᱮ ᱡᱟᱦᱟᱸ ᱛᱤᱱᱟᱹᱜ ᱫᱷᱟᱹᱵᱤᱡ ᱟᱹᱫᱤᱵᱟᱹᱥᱤ ᱠᱚᱣᱟᱜ ᱥᱟᱶᱦᱮᱫ ᱪᱟᱞᱟᱜ, ᱢᱮᱫ ᱪᱟᱞᱟᱜ, ᱥᱮᱨᱮᱧ ᱛᱮᱠᱤᱱ ᱚᱞ ᱞᱮᱫ ᱛᱟᱦᱮᱸᱫ, ᱥᱮᱨᱢᱟ ᱢᱩᱪᱟᱹᱫ ᱠᱷᱚᱱ ᱥᱮᱨᱢᱟ ᱢᱩᱪᱟᱹᱫ ᱫᱷᱟᱹᱵᱤᱡ, ᱚᱛ ᱵᱷᱤᱛᱤᱨ ᱠᱷᱚᱱ ᱚᱛ ᱵᱷᱤᱛᱤᱨ ᱫᱷᱟᱹᱵᱤᱡ, ᱡᱟᱦᱟᱸ ᱛᱤᱱᱟᱹᱜ ᱜᱮ ᱜᱟᱹᱦᱤᱨ ᱛᱟᱦᱮᱱᱟ, ᱤᱱᱟᱹᱜ ᱫᱷᱟᱹᱵᱤᱡ ᱱᱚᱣᱟ ᱯᱟᱥᱱᱟᱣ ᱨᱮᱱᱟᱜ ᱟᱵᱚᱥᱭᱚᱠᱚᱛᱟ ᱢᱮᱱᱟᱜᱼᱟ᱾ ᱛᱚᱵᱮ ᱮᱱᱟᱝ ᱟᱵᱚ ᱟᱹᱫᱤᱵᱟᱹᱥᱤ ᱵᱤᱥᱥᱚ ᱫᱚᱨᱵᱟᱨ ᱨᱮ ᱢᱤᱫᱴᱤᱡ ᱥᱚᱛᱚᱱᱛᱨᱚ ᱯᱚᱨᱤᱪᱚᱭ ᱵᱚᱱ ᱧᱟᱢ ᱫᱟᱲᱮᱭᱟᱜᱼᱟ᱾ ᱟᱹᱰᱤ ᱢᱟᱨᱟᱝ ᱠᱟᱛᱷᱟ ᱠᱟᱱᱟ ᱱᱚᱣᱟ᱾ ᱱᱩᱠᱩ ᱛᱮᱦᱮᱧ ᱱᱚᱜᱼᱚᱭ ᱡᱟᱦᱟᱸ ᱯᱮ ᱱᱚᱜᱼᱚᱭ ᱤᱱᱟᱹᱜ ᱜᱚᱨᱚᱢ ᱨᱮᱯᱮ ᱫᱩᱲᱩᱵ ᱟᱠᱟᱱᱟ ᱵᱚᱱ, ᱦᱩᱰᱤᱧ ᱦᱩᱰᱤᱧ ᱜᱤᱫᱽᱨᱟᱹ ᱠᱚ, 5 ᱵᱚᱪᱷᱚᱨ ᱢᱟᱲᱟᱝ ᱨᱮᱞᱮ ᱨᱚᱯᱚᱲ ᱞᱮᱱ ᱛᱟᱦᱮᱸᱫ ᱡᱤᱛᱮᱱ ᱵᱟᱹᱵᱩ ᱛᱮᱠᱮ, ᱡᱤᱛᱮᱱ ᱵᱟᱹᱵᱩ, ᱡᱤᱛᱨᱮ ᱵᱟᱹᱵᱩ ᱛᱮᱞᱮ, ᱡᱮ ᱱᱮᱥ ᱫᱚ 2024 ᱛᱮᱵᱚᱱ ᱪᱮᱫ ᱦᱚᱪᱚ ᱠᱚᱣᱟ 25,000 ᱦᱚᱲ᱾ 5 ᱵᱚᱪᱷᱚᱨ ᱢᱟᱲᱟᱝ ᱞᱮ ᱢᱮᱱ ᱞᱮᱫ ᱛᱟᱦᱮᱸᱫ᱾ ᱟᱨᱦᱚᱸ ᱥᱮᱴᱮᱨ ᱮᱱᱠᱷᱟᱱ 4 ᱵᱚᱪᱷᱚᱨ ᱢᱟᱲᱟᱝ ᱞᱮ ᱢᱮᱱ ᱠᱮᱜᱼᱟ, ᱵᱟᱝᱟ, 2 ᱵᱚᱪᱷᱚᱨ 25-26 ᱦᱩᱭᱩᱜ ᱛᱮᱫᱚ 50,000 ᱵᱚᱱ ᱮᱢ ᱦᱚᱪᱚ ᱠᱚᱣᱟ ᱦᱚᱲ ᱮᱠᱡᱟᱢ᱾ ᱢᱤᱫᱴᱤᱡ ᱤᱪᱪᱷᱟ ᱥᱚᱠᱛᱤ ᱟᱞᱮᱭᱟᱜ ᱧᱮᱞ ᱯᱮ, ᱦᱚᱲ ᱫᱚᱞᱮ ᱦᱩᱰᱤᱧ ᱦᱩᱰᱤᱧ ᱠᱚᱨᱮ᱾ ᱱᱚᱣᱟ ᱞᱮ ᱯᱟᱥᱱᱟᱣ ᱠᱮᱜᱼᱟ ᱩᱫᱽᱲᱟ ᱨᱮ, ᱱᱚᱣᱟ ᱞᱮ ᱯᱟᱥᱱᱟᱣ ᱠᱮᱜᱼᱟ ᱵᱟᱹᱨᱯᱟᱫᱟ ᱨᱮ, ᱱᱚᱣᱟ ᱞᱮ ᱯᱟᱥᱱᱟᱣ ᱠᱮᱜᱼᱟ ᱨᱟᱭᱨᱚᱝᱯᱩᱨ ᱨᱮ, ᱱᱚᱣᱟ ᱞᱮ ᱯᱟᱥᱱᱟᱣ ᱠᱮᱜᱼᱟ ᱡᱷᱟᱲᱠᱷᱚᱸᱰ ᱨᱮ᱾ ᱚᱱᱟ ᱯᱚᱨᱮ ᱴᱷᱤᱠ 2 ᱵᱚᱨᱥᱚ ᱢᱟᱲᱟᱝ ᱨᱮᱞᱮ ᱢᱚᱱᱮ ᱢᱚᱱᱮ ᱛᱮᱞᱮ ᱴᱷᱟᱹᱣᱠᱟᱹ ᱠᱮᱜᱼᱟ, ᱟᱞᱮ ᱛᱤᱱᱟᱹᱜ ᱦᱚᱲ ᱜᱮ ᱱᱚᱰᱮ ᱢᱮᱱᱟᱜ ᱠᱚᱣᱟ, ᱡᱟᱦᱟᱸᱭ ᱠᱚ ᱨᱚᱲᱟ ᱵᱟᱡᱟᱨ ᱨᱮ, ᱩᱱᱠᱩ ᱫᱚ ᱤᱱᱟᱹᱜ ᱵᱟᱠᱚ ᱠᱟᱹᱢᱤ ᱫᱟᱲᱮᱭᱟᱜᱼᱟ᱾ ᱠᱟᱹᱢᱤ ᱠᱟᱱ ᱦᱚᱲ ᱫᱚ ᱮᱴᱟᱜ ᱠᱚ ᱧᱮᱞᱚᱜᱼᱟ, ᱦᱮᱸᱫᱮ ᱦᱮᱸᱫᱮ ᱜᱮ᱾ ᱵᱟ ᱡᱤᱛᱮᱱ ᱵᱟᱹᱵᱩ᱾ ᱦᱳᱭ, 2 ᱵᱚᱨᱥᱚ, 3 ᱵᱚᱨᱥᱚ, 2 ᱵᱚᱨᱥᱚ ᱢᱟᱲᱟᱝ ᱞᱮ ᱴᱷᱟᱹᱣᱠᱟᱹ ᱠᱮᱜᱼᱟ ᱟᱞᱮ ᱛᱤᱱᱟᱹᱜ ᱜᱟᱱ ᱱᱚᱜᱼᱚᱭ ᱦᱚᱲ ᱜᱮ᱾ ᱵᱟᱝ ᱭᱟ, ᱱᱮᱥ ᱫᱚ ᱟᱵᱚ ᱟᱹᱫᱤᱵᱟᱹᱥᱤ ᱥᱟᱱᱛᱟᱲ ᱦᱚᱯᱚᱱ 1 ᱞᱟᱠᱷ ᱦᱚᱲ ᱵᱚᱱ ᱪᱮᱫ ᱦᱚᱪᱚ ᱠᱚᱣᱟ ᱚᱞᱪᱤᱠᱤ᱾ ᱠᱩᱠᱢᱩ ᱱᱚᱣᱟ ᱞᱮ ᱫᱚᱦᱚ ᱟᱠᱟᱫᱟ᱾ ᱥᱟᱹᱨᱤ ᱦᱚᱪᱚ ᱞᱟᱹᱜᱤᱫ ᱢᱟ ᱪᱮᱥᱴᱟ ᱫᱚᱨᱠᱟᱨ, ᱩᱫᱽᱫᱚᱢ ᱫᱚᱨᱠᱟᱨᱟ ᱟᱯᱮ ᱢᱟᱱ ᱠᱚᱣᱟᱜ᱾ ᱚᱱᱟ ᱢᱮᱱᱛᱮ ᱛᱮᱦᱮᱧ ᱡᱟᱦᱟᱸ ᱜᱮᱵᱚᱱ ᱦᱮᱡ ᱥᱮᱴᱮᱨ ᱟᱠᱟᱱ, ᱠᱤᱧᱡᱷᱤᱨ ᱫᱤᱥᱚᱢ ᱠᱷᱚᱱ ᱦᱩᱭᱮᱱ, ᱰᱷᱮᱝᱠᱟᱱᱟᱲ ᱠᱷᱚᱱ ᱦᱩᱭᱮᱱ, ᱠᱚᱴᱚᱠ ᱠᱷᱚᱱ ᱦᱩᱭᱮᱱ, ᱵᱟᱞᱮᱥᱚᱨ ᱠᱷᱚᱱ ᱦᱩᱭᱮᱱ, ᱱᱤᱲᱚᱜᱤᱨᱤ ᱠᱷᱚᱱ ᱦᱩᱭᱮᱱ, ᱡᱮᱛᱮ ᱡᱟᱭᱜᱟ ᱞᱤᱧ ᱧᱮᱞ ᱟᱠᱟᱫᱼᱟ, ᱱᱚᱣᱟ ᱚᱞᱪᱤᱠᱤ ᱯᱟᱥᱱᱟᱣ ᱨᱮ ᱳᱰᱤᱥᱟ ᱡᱟᱠᱮᱛ ᱨᱮᱱᱟᱜ ᱯᱨᱟᱭ ᱢᱚᱴᱟᱢᱩᱴᱤ ᱡᱟᱦᱟᱸ ᱜᱮ ᱢᱮᱱᱟᱜᱼᱟ, ᱰᱷᱮᱝᱠᱟᱱᱟᱲ ᱠᱷᱚᱱ ᱮᱦᱚᱵ ᱠᱟᱛᱮ ᱵᱟᱞᱮᱥᱚᱨ, ᱱᱤᱲᱚᱜᱤᱨᱤ ᱫᱷᱟᱹᱵᱤᱡ, ᱯᱚᱞᱤᱴᱤᱠᱟᱞ ᱵᱟᱝ ᱨᱮᱦᱚᱸ ᱱᱚᱱ ᱯᱚᱞᱤᱴᱤᱠᱟᱞ ᱡᱮᱛᱮ ᱡᱟᱭᱜᱟ ᱞᱤᱧ ᱥᱮᱴᱮᱨ ᱟᱠᱟᱱᱟ᱾ ᱟᱨ ᱡᱮᱛᱮ ᱡᱟᱭᱜᱟ ᱠᱷᱚᱱ ᱡᱟᱦᱟᱸ ᱟᱵᱚᱣᱟᱜ ᱪᱮᱫᱚᱜ ᱨᱮᱱᱟᱜ ᱢᱮᱱᱟᱜᱼᱟ, ᱤᱪᱪᱷᱟ ᱥᱚᱠᱛᱤ ᱢᱮᱱᱟᱜᱼᱟ, ᱥᱚᱝᱜᱷᱚᱨᱥ ᱨᱮᱱᱟᱜ ᱢᱮᱱᱟᱜᱼᱟ, ᱚᱱᱟ ᱵᱷᱤᱛᱤᱨ ᱛᱮ ᱵᱟᱹᱭ ᱵᱟᱹᱭ ᱛᱮ, ᱵᱟᱹᱭ ᱵᱟᱹᱭ ᱛᱮ ᱱᱤᱛᱚᱜ ᱵᱚᱱ ᱵᱚᱞᱚ ᱤᱫᱤᱜ ᱠᱟᱱᱟ ᱵᱚᱱ᱾ ᱛᱚ ᱱᱤᱛᱚᱜ ᱡᱟᱦᱟᱸ ᱜᱮ ᱱᱚᱰᱮ ᱵᱚᱱ ᱦᱮᱡ ᱟᱠᱟᱱᱟ, ᱥᱚᱝᱠᱷᱭᱟ ᱛᱮ ᱢᱮᱱᱟᱜ ᱵᱚᱱᱟ 100᱾ ᱥᱚᱝᱠᱷᱭᱟ ᱛᱮ ᱱᱚᱰᱮ ᱢᱮᱱᱟᱜ ᱵᱚᱱᱟ 100᱾ ᱡᱩᱫᱤ 100 ᱦᱚᱲ ᱡᱩᱫᱤ ᱵᱚᱱ ᱪᱟᱦᱟᱣ ᱞᱮᱠᱷᱟᱱ, ᱫᱟᱨᱟᱭ ᱦᱤᱡᱩᱜ ᱠᱟᱱ ᱥᱮᱨᱢᱟ 2027 ᱛᱮ 1 ᱞᱟᱠᱷ ᱨᱮᱵᱚᱱ ᱥᱮᱴᱮᱨᱚᱜᱼᱟ᱾ 100% ᱱᱚᱣᱟ ᱟᱹᱞᱤᱧᱟᱜ ᱠᱚᱢᱤᱴᱢᱮᱱᱴ ᱮ ᱢᱮᱱᱟᱜᱼᱟ᱾ ᱱᱚᱣᱟ ᱯᱟᱥᱱᱟᱣ ᱨᱮ ᱟᱹᱰᱤᱜᱟᱱ ᱦᱚᱲᱟᱜ ᱟᱹᱰᱤᱜᱟᱱ ᱠᱩᱨᱩᱢᱩᱴᱩ ᱠᱩᱠᱢᱩ ᱢᱮᱱᱟᱜᱼᱟ᱾ ᱡᱟᱣ ᱠᱷᱚᱱ ᱟᱹᱰᱤᱜᱟᱱ ᱡᱟᱭᱜᱟ ᱨᱮᱞᱮ ᱠᱩᱨᱩᱢᱩᱴᱩ ᱞᱮ, ᱢᱟᱱᱮ ᱞᱮ ᱪᱷᱩᱴᱟᱹᱣ ᱟᱠᱟᱱᱟ᱾ ᱚᱱᱟᱜᱮ ᱛᱮᱦᱮᱧ ᱱᱚᱣᱟ ᱟᱥᱮᱠᱟ ᱠᱷᱚᱱ ᱢᱤᱫᱴᱤᱡ ᱜᱮ ᱠᱟᱛᱷᱟ ᱱᱚᱰᱮ ᱨᱟᱠᱟᱵ ᱫᱚᱨᱠᱟᱨ, ᱵᱷᱟᱨᱚᱛ ᱡᱟᱠᱮᱛ ᱨᱮ ᱢᱤᱫᱴᱤᱡ ᱜᱮ ᱟᱥᱮᱠᱟ ᱢᱮᱱᱟᱜᱼᱟ, ᱦᱮᱰ ᱚᱯᱷᱤᱥ ᱫᱚ ᱨᱟᱭᱨᱚᱝᱯᱩᱨ ᱜᱮ᱾ ᱟᱨ ᱱᱚᱣᱟ ᱠᱟᱛᱷᱟ ᱛᱮ, ᱱᱚᱣᱟ ᱟᱡᱟᱜ ᱠᱩᱨᱩᱢᱩᱴᱩ, ᱟᱡᱟᱜ ᱞᱟᱹᱭᱟᱜ ᱦᱚᱨ ᱛᱮᱵᱚᱱ ᱛᱟᱲᱟᱢ ᱞᱮᱠᱷᱟᱱ ᱦᱤᱡᱩᱜ ᱠᱟᱱ ᱫᱤᱱ ᱨᱮ ᱟᱵᱚᱣᱟᱜ ᱵᱳᱨᱰ ᱥᱟᱹᱦᱤ ᱨᱟᱥᱛᱟ ᱛᱮ ᱛᱟᱲᱟᱢᱟᱭ᱾ ᱦᱟᱹᱱᱤ ᱢᱤᱫᱴᱤᱡ ᱵᱳᱨᱰ, ᱱᱩᱭ ᱢᱤᱫᱴᱤᱡ ᱯᱮ, ᱱᱚᱝᱠᱟ ᱫᱚ ᱵᱟᱝ ᱦᱩᱭᱩᱜ ᱫᱚᱨᱠᱟᱨ᱾ ᱟᱨ ᱟᱹᱞᱤᱧ ᱫᱚ ᱱᱚᱣᱟ ᱚᱞᱪᱤᱠᱤ ᱯᱟᱥᱱᱟᱣ ᱨᱮ ᱡᱟᱦᱟᱸ ᱛᱤᱱᱟᱹᱜ ᱦᱩᱭ ᱫᱟᱲᱮᱭᱟᱜᱼᱟ, ᱛᱮᱦᱮᱧ ᱠᱷᱚᱱ 25 ᱵᱚᱨᱥᱚ ᱢᱟᱲᱟᱝ ᱨᱮ, 30 ᱵᱚᱨᱥᱚ ᱢᱟᱲᱟᱝ ᱨᱮ ᱠᱩᱨᱩᱢᱩᱴᱩ ᱵᱚᱱ ᱪᱷᱩᱴᱟᱹᱣ ᱟᱠᱟᱱᱟ᱾ ᱛᱮᱦᱮᱧ ᱫᱷᱟᱹᱵᱤᱡ ᱛᱮ ᱢᱟᱱᱮ ᱛᱮᱛᱟᱝ ᱜᱮ ᱵᱟᱭ ᱯᱩᱨᱟᱹᱣ ᱟᱠᱟᱱᱟ, ᱵᱟᱠᱚ ᱢᱮᱱᱟ᱾ 30 ᱵᱚᱨᱥᱚ ᱢᱟᱲᱟᱝ ᱛᱮᱵᱚᱱ ᱪᱷᱩᱴᱟᱹᱣ ᱟᱠᱟᱱᱟ ᱟᱹᱛᱩ ᱟᱹᱛᱩ ᱪᱟᱞᱟᱣ ᱠᱟᱛᱮ᱾ ᱛᱮᱦᱮᱧ ᱫᱷᱟᱹᱵᱤᱡ ᱫᱚ ᱟᱹᱞᱤᱧ ᱥᱚᱱᱛᱩᱥᱴᱚ ᱵᱟᱹᱪᱩᱜ ᱞᱤᱧᱟ ᱡᱮ ᱟᱹᱰᱤ ᱜᱟᱱ ᱵᱚᱱ ᱪᱮᱫ ᱠᱮᱜᱼᱟ ᱢᱮᱱᱛᱮ᱾ ᱛᱮᱦᱮᱧ ᱫᱷᱟᱹᱵᱤᱡ ᱟᱹᱞᱤᱧ ᱢᱮᱱᱟᱜ ᱞᱤᱧᱟ ᱟᱹᱰᱤ ᱠᱚᱢ ᱜᱮᱵᱚᱱ ᱪᱮᱫ ᱟᱠᱟᱫᱼᱟ ᱢᱮᱱᱛᱮ᱾ ᱱᱚᱣᱟ ᱰᱷᱮᱨ ᱦᱚᱲ ᱪᱮᱫ ᱦᱚᱪᱚ ᱞᱟᱹᱜᱤᱫ ᱛᱮ ᱥᱚᱨᱠᱟᱨᱤ ᱥᱛᱚᱨ ᱨᱮ ᱦᱩᱭᱮᱱ, ᱟᱨ ᱵᱟᱝ ᱟᱹᱛᱩ ᱞᱮᱵᱮᱞ ᱨᱮ ᱦᱩᱭᱮᱱ, ᱥᱚᱵ ᱰᱤᱵᱷᱤᱡᱚᱱ ᱞᱮᱵᱮᱞ ᱨᱮ ᱦᱩᱭᱮᱱ, ᱵᱞᱚᱠ ᱞᱮᱵᱮᱞ ᱨᱮ ᱦᱩᱭᱮᱱ, ᱡᱮᱛᱮ ᱦᱚᱲᱟᱜ ᱜᱚᱲᱚ ᱜᱚᱯᱚᱲᱚ ᱟᱹᱰᱤ ᱡᱚᱨᱩᱨᱤ ᱜᱮᱭᱟ᱾ ᱡᱮᱛᱮ ᱦᱚᱲᱟᱜ ᱛᱮᱦᱮᱧ ᱱᱚᱣᱟ ᱰᱷᱮᱨ ᱢᱟᱨᱟᱝ ᱢᱟᱨᱟᱝ ᱵᱷᱟᱥᱚᱱ ᱨᱮᱭᱟᱜ ᱫᱚ ᱵᱟᱹᱪᱩᱜᱼᱟ᱾ ᱢᱟᱪᱮᱫ ᱠᱚ, ᱢᱟᱪᱮᱛᱟᱹᱱᱤ ᱠᱚ ᱡᱟᱦᱟᱸ ᱜᱮ ᱢᱮᱱᱟᱜ ᱠᱚᱣᱟ, ᱱᱚᱣᱟ ᱛᱮᱦᱮᱧᱟᱜ ᱟᱨ ᱫᱩᱯᱩᱜ ᱨᱮ ᱡᱟᱦᱟᱸ ᱵᱚᱱ ᱥᱮᱴᱮᱨ ᱟᱠᱟᱱᱟ ᱵᱚᱱ, ᱟᱨ ᱚᱠᱚᱭ ᱪᱚᱝ ᱵᱟᱝ ᱠᱚ ᱥᱮᱴᱮᱨ ᱟᱠᱟᱱᱟ, ᱚᱠᱚᱭ ᱪᱚᱝ ᱴᱷᱟᱠᱩᱨᱢᱩᱰᱟ ᱠᱷᱚᱱ ᱦᱮᱡ ᱟᱠᱟᱱᱟ, ᱚᱠᱚᱭ ᱪᱚᱝ ᱟᱱᱫᱚᱯᱩᱨ ᱠᱷᱚᱱ ᱦᱮᱡ ᱟᱠᱟᱱᱟ, ᱚᱠᱚᱭ ᱫᱚ ᱠᱚᱴᱚᱠ ᱠᱷᱚᱱ ᱦᱮᱡ ᱟᱠᱟᱱᱟ᱾ ᱠᱚᱴᱚᱠ ᱨᱮᱦᱚᱸ ᱟᱵᱚ ᱟᱹᱰᱤ ᱜᱟᱱ ᱢᱮᱱᱟᱜ ᱠᱚᱣᱟ, ᱰᱷᱮᱝᱠᱟᱱᱟᱲ ᱨᱮᱦᱚᱸ ᱟᱵᱚ ᱟᱹᱰᱤ ᱜᱟᱱ ᱢᱮᱱᱟᱜ ᱠᱚᱣᱟ᱾ ᱥᱚᱢᱵᱚᱞᱯᱩᱨ ᱨᱮᱦᱚᱸ ᱟᱵᱚ ᱟᱹᱰᱤᱜᱟᱱ ᱢᱮᱱᱟᱜ ᱠᱚᱣᱟ, ᱠᱩᱪᱤᱱᱰᱟ ᱨᱮᱦᱚᱸ ᱟᱵᱚ ᱟᱹᱰᱤᱜᱟᱱ ᱢᱮᱱᱟᱜ ᱠᱚᱣᱟ᱾ ᱚᱱᱠᱟᱜᱮ ᱛᱮᱦᱮᱧ ᱱᱤᱛᱚᱜ ᱡᱟᱦᱟᱸ ᱯᱮ ᱚᱞ ᱯᱟᱲᱦᱟᱜ ᱠᱟᱱᱟ ᱯᱮ, ᱡᱟᱦᱟᱸᱭ ᱯᱮ ᱚᱞ ᱯᱟᱲᱦᱟᱜ ᱯᱮ ᱢᱟᱲᱟᱝ ᱤᱫᱤᱜ ᱠᱟᱱᱟ ᱯᱮ, ᱟᱯᱮ ᱢᱟᱱ ᱠᱚ ᱞᱟᱹᱭ ᱯᱮ, ᱦᱮᱰ ᱚᱯᱷᱤᱥ ᱟᱥᱮᱠᱟ ᱨᱟᱭᱨᱚᱝᱯᱩᱨ ᱨᱮ ᱨᱤᱯᱳᱨᱴᱤᱝ ᱯᱮ᱾ ᱚᱱᱟ ᱟᱹᱛᱩ ᱨᱮᱦᱚᱸ, ᱚᱱᱟ ᱥᱚᱵ ᱰᱤᱵᱷᱤᱡᱚᱱ ᱨᱮᱦᱚᱸ ᱱᱚᱣᱟ ᱟᱵᱚᱣᱟᱜ ᱚᱞᱪᱤᱠᱤ ᱯᱟᱥᱱᱟᱣ ᱨᱮ ᱡᱟᱦᱟᱸ ᱢᱮᱱᱟᱜ ᱠᱚᱣᱟ ᱢᱟᱪᱮᱛ ᱢᱟᱪᱮᱛᱟᱹᱱᱤ ᱠᱚ, ᱞᱚᱠᱷᱢᱚᱬ ᱵᱟᱹᱵᱩ ᱚᱱᱟ ᱨᱮᱭᱟᱜ ᱦᱚᱸ ᱯᱨᱟᱭᱳᱨᱤᱴᱤ ᱮᱢ ᱢᱟ᱾ ᱮᱱᱠᱷᱟᱱ ᱱᱤᱦᱟᱹᱛᱤ ᱡᱮᱛᱮ ᱡᱟᱭᱜᱟ ᱨᱮᱵᱚᱱ ᱥᱮᱴᱮᱨ ᱫᱟᱲᱮᱭᱟᱜᱼᱟ, ᱯᱟᱥᱱᱟᱣ ᱫᱟᱲᱮᱭᱟᱜᱼᱟ ᱵᱚᱱ᱾ ᱟᱨ ᱡᱟᱦᱟᱸ ᱜᱮ ᱥᱚᱨᱠᱟᱨᱤ ᱥᱛᱚᱨ ᱨᱮ ᱦᱩᱭᱩᱜ ᱠᱟᱛᱷᱟ, ᱡᱟᱦᱟᱸ ᱠᱤᱱ ᱢᱮᱱ ᱠᱮᱜᱼᱟ ᱡᱤᱛᱮᱱ ᱵᱟᱹᱵᱩ ᱛᱟᱹᱠᱤᱱ, ᱡᱤᱛᱮᱱ ᱵᱟᱹᱵᱩ ᱛᱟᱹᱠᱤᱱ ᱫᱚᱠᱤᱱ ᱦᱩᱭᱩᱜ ᱠᱟᱱᱟ ᱱᱚᱝᱠᱟ ᱜᱮ ᱟᱥᱮᱠᱟ ᱠᱤᱱ ᱦᱚᱨᱦᱚ ᱟᱠᱟᱫᱼᱟ 15-20 ᱵᱚᱨᱥᱚ᱾ ᱡᱮᱛᱮ ᱢᱤᱫ ᱫᱷᱟᱣ ᱢᱤᱫ ᱫᱷᱟᱣ ᱵᱚᱱ ᱫᱟᱹᱲ ᱵᱟᱹᱜᱤᱭᱟᱠᱤᱱ ᱨᱮᱦᱚᱸ ᱟᱹᱠᱤᱱ ᱱᱚᱰᱮ ᱜᱮᱠᱤᱱ ᱫᱩᱲᱩᱵ ᱠᱚᱜᱼᱟ᱾ ᱦᱚᱨᱦᱚ ᱟᱠᱟᱫ ᱠᱤᱱ, ᱟᱡ ᱜᱮ ᱢᱤᱫᱴᱤᱡ ᱛᱷᱟᱭᱚ ᱢᱤᱫᱴᱤᱡ ᱦᱩᱭᱩᱜ ᱫᱚᱨᱠᱟᱨ᱾ ᱤᱱᱟᱹᱜ ᱢᱟᱨᱟᱝ ᱡᱟᱭᱜᱟ ᱦᱚᱨᱦᱚ ᱫᱚ ᱪᱷᱳᱴᱤᱭᱟ ᱡᱤᱱᱤᱥ ᱫᱚ ᱵᱟᱝ ᱠᱟᱱᱟ᱾ ᱟᱹᱰᱤᱜᱟᱱ ᱠᱚ ᱨᱚᱲᱟ ᱵᱟᱦᱨᱮ ᱨᱮ, ᱱᱚᱣᱟ ᱦᱮᱡ ᱠᱟᱛᱮ ᱥᱩᱨ ᱨᱮᱫᱚ ᱵᱟᱠᱚ ᱢᱮᱱᱟ᱾ ᱛᱚ ᱡᱟᱦᱟᱸ ᱵᱷᱤ ᱦᱳ, ᱥᱚᱨᱠᱟᱨᱤ ᱥᱛᱚᱨ ᱨᱮ ᱡᱟᱦᱟᱸ ᱜᱮ ᱦᱩᱭᱩᱜᱼᱟ, ᱱᱤᱛᱚᱜ ᱟᱵᱚᱭᱤᱡ ᱢᱩᱠᱷᱭᱚᱢᱚᱱᱛᱨᱤ ᱢᱮᱱᱟᱭᱟ, ᱢᱳᱦᱚᱱ ᱪᱚᱨᱚᱬ ᱜᱚᱢᱠᱮ, ᱢᱳᱦᱚᱱ ᱪᱚᱨᱚᱬ ᱢᱟᱹᱡᱷᱤ ᱜᱚᱢᱠᱮ ᱛᱤᱠᱤᱱ, ᱟᱹᱞᱤᱧ ᱢᱮᱱᱟᱜ ᱞᱤᱧᱟ, ᱵᱷᱟᱫᱚ ᱵᱟᱹᱵᱩ ᱛᱤᱠᱤᱱ ᱢᱮᱱᱟᱜ ᱠᱤᱱᱟ, ᱯᱨᱚᱠᱟᱥ ᱫᱟ ᱛᱤᱠᱤᱱ ᱢᱮᱱᱟᱜ ᱠᱤᱱᱟ, ᱱᱚᱵᱚ ᱵᱟᱹᱵᱩ ᱛᱤᱠᱤᱱ ᱢᱮᱱᱟᱜ ᱠᱤᱱᱟ᱾ ᱟᱹᱞᱤᱧᱟᱜ ᱢᱟᱫᱽᱫᱷᱚᱢ ᱛᱮ ᱡᱟᱦᱟᱸ ᱛᱤᱱᱟᱹᱜ ᱦᱩᱭ ᱫᱟᱲᱮᱭᱟᱜᱼᱟ, ᱚᱯᱷᱤᱥ ᱨᱮ ᱱᱤᱥᱪᱤᱛ ᱞᱤᱧ ᱠᱚᱨᱟᱣᱟ᱾ ᱠᱤᱪᱷᱩ ᱫᱤᱱ ᱢᱟᱲᱟᱝ ᱨᱮ ᱥᱳᱥᱟᱞ ᱢᱤᱰᱤᱭᱟ ᱨᱮᱯᱮ ᱟᱸᱡᱚᱢ ᱞᱮᱫ ᱜᱮᱭᱟ, ᱵᱟᱲᱟᱭ ᱞᱮᱫ ᱜᱮᱭᱟ ᱯᱮ ᱡᱮ ᱟᱵᱚᱣᱟᱜ ᱦᱚᱠ ᱠᱞᱤᱭᱟᱨ ᱵᱷᱟᱵᱽ ᱨᱮ ᱳᱰᱤᱥᱟ ᱵᱤᱫᱷᱟᱱ ᱥᱚᱵᱷᱟ ᱨᱮ ᱥᱟᱱᱛᱟᱲᱤ ᱛᱮ 7 ᱢᱤᱱᱤᱴ ᱢᱮᱱ ᱠᱟᱛᱮ ᱱᱚᱝᱠᱟ ᱜᱮᱠᱚ ᱫᱩᱲᱩᱵ ᱠᱚᱜᱼᱟ, 147 ᱡᱚᱱ ᱠᱚ ᱫᱩᱲᱩᱵ ᱠᱚᱜᱼᱟ, ᱮᱢᱮᱞᱮ ᱠᱚ, ᱮᱢᱯᱤ ᱠᱚ᱾ ᱟᱠᱚᱣᱟᱜ ᱥᱩᱨ ᱨᱮ ᱟᱵᱚᱣᱟᱜ ᱟᱲᱟᱝ ᱛᱮ, ᱥᱟᱱᱛᱟᱲᱤ ᱵᱷᱟᱥᱟ ᱛᱮ 7 ᱢᱤᱱᱤᱴ ᱢᱮᱱ ᱠᱟᱛᱮ ᱩᱱᱠᱩ ᱞᱤᱧ ᱵᱩᱡᱷᱟᱹᱣ ᱦᱚᱪᱚ ᱞᱮᱫ ᱠᱚᱣᱟ ᱟᱨ ᱠᱚ ᱵᱩᱡᱷᱟᱹᱣ ᱮᱱᱟ᱾ ᱩᱱᱠᱩ ᱚᱱᱟ ᱵᱷᱤᱛᱤᱨ ᱠᱷᱚᱱ ᱵᱚᱨᱤᱥᱴᱷᱚ ᱵᱤᱫᱷᱟᱭᱚᱠ ᱠᱚ, ᱢᱟᱨᱮ ᱢᱩᱠᱷᱭᱚᱢᱚᱱᱛᱨᱤ ᱠᱚ, ᱟᱨ ᱵᱟᱝ ᱥᱤᱮᱢ, ᱰᱮᱯᱩᱴᱤ ᱥᱤᱮᱢ ᱡᱟᱦᱟᱸ ᱜᱮ ᱢᱮᱱᱟᱜ ᱠᱚᱣᱟ, ᱰᱮᱯᱩᱴᱤ ᱥᱤᱮᱢ ᱠᱚ, ᱢᱚᱱᱛᱨᱤ ᱠᱚ, ᱢᱟᱨᱮ ᱢᱚᱱᱛᱨᱤ ᱠᱚ, ᱡᱮᱛᱮ ᱠᱚ ᱢᱮᱱ ᱠᱮᱜᱼᱟ ᱡᱮ ᱟᱯᱮᱭᱟᱜ ᱟᱲᱟᱝ ᱱᱤᱱᱟᱹᱜ ᱪᱮᱦᱨᱟ ᱢᱮᱱᱛᱮ ᱟᱞᱮ ᱛᱮᱦᱮᱧ ᱩᱛᱟᱹᱨ ᱞᱮ ᱵᱟᱲᱟᱭ ᱠᱮᱜᱼᱟ᱾ ᱚᱱᱟ ᱢᱟᱲᱟᱝ ᱟᱵᱚᱨᱮᱱ ᱦᱚᱲ ᱠᱚ ᱟᱹᱰᱤ ᱠᱚᱢ ᱠᱚ ᱢᱮᱱ ᱞᱮᱜᱼᱟ᱾ ᱛᱚ ᱡᱟᱦᱟᱸ ᱵᱷᱤ ᱦᱳ, ᱟᱹᱞᱤᱧᱟᱜ ᱡᱟᱦᱟᱸ ᱫᱟᱭᱤᱛᱛᱚ, ᱟᱹᱞᱤᱧ ᱠᱩᱨᱩᱢᱩᱴᱩ ᱪᱷᱩᱴᱟᱹᱜ ᱠᱚᱲᱟ ᱠᱟᱱᱟᱞᱤᱧ᱾ ᱟᱵᱚᱣᱟᱜ ᱥᱚᱢᱟᱡᱽ, ᱟᱵᱚᱣᱟᱜ ᱟᱥᱮᱠᱟ ᱡᱟᱦᱟᱸ ᱫᱟᱭᱤᱛᱛᱚ ᱮᱢᱟᱞᱤᱧᱟ, ᱚᱱᱟ ᱫᱟᱭᱤᱛᱛᱚ ᱟᱹᱞᱤᱧ ᱞᱤᱧ ᱯᱩᱨᱟᱹᱣᱟ᱾ ᱯᱩᱨᱟᱹᱣ ᱞᱟᱹᱜᱤᱫ ᱡᱟ ᱠᱚᱞᱤᱧ ᱪᱮᱥᱴᱟ ᱟᱠᱟᱫᱼᱟ ᱟᱨ ᱢᱟᱲᱟᱝ ᱥᱮᱫ ᱞᱤᱧ ᱟᱹᱭᱩᱨ ᱯᱮᱭᱟ᱾ ᱟᱹᱞᱤᱧᱟᱜ ᱢᱤᱫᱴᱤᱡ ᱤᱪᱪᱷᱟᱹ ᱢᱮᱱᱟᱜᱼᱟ, ᱟᱹᱞᱤᱧᱟᱜ ᱢᱤᱫᱴᱤᱡ ᱥᱚᱯᱱᱚ ᱢᱤᱫᱴᱤᱡ ᱢᱮᱱᱟᱜᱼᱟ᱾ ᱟᱹᱰᱤ ᱫᱤᱱ ᱠᱷᱚᱱ ᱱᱚᱣᱟ ᱞᱮ ᱧᱮᱞ ᱟᱠᱟᱫᱼᱟ ᱡᱮ ᱟᱵᱚ ᱚᱠᱟ ᱞᱮᱠᱟᱛᱮ ᱚᱞ ᱪᱤᱠᱤ, ᱟᱵᱚᱣᱟᱜ ᱪᱤᱠᱤ ᱵᱷᱟᱨᱚᱛ ᱡᱟᱠᱟᱛ ᱨᱮ ᱯᱟᱥᱱᱟᱣ ᱠᱟᱛᱮ ᱵᱤᱥᱥᱚ ᱫᱚᱨᱵᱟᱨ ᱨᱮᱵᱚᱱ ᱯᱟᱥᱱᱟᱣ ᱫᱟᱲᱮᱭᱟᱜᱼᱟ᱾ ᱚᱠᱚᱭ ᱦᱚᱸ ᱵᱟᱠᱚ ᱢᱟᱱᱟ ᱵᱚᱱᱟ᱾ ᱛᱮᱦᱮᱧ ᱡᱟᱦᱟᱸ ᱡᱟᱭᱜᱟ ᱨᱮᱵᱚᱱ ᱫᱩᱲᱩᱵ ᱟᱠᱟᱱᱟ, ᱱᱤᱱᱟᱹᱜ ᱜᱚᱨᱚᱢ ᱨᱮ ᱪᱷᱟᱹᱛᱤᱠ ᱠᱚ ᱫᱩᱲᱩᱵ ᱫᱟᱲᱮᱭᱟᱜᱼᱟ? ᱟᱵᱚ ᱛᱮᱦᱮᱧ ᱠᱚᱴᱷᱳᱨ ᱥᱟᱫᱷᱚᱱ ᱨᱮ ᱢᱮᱱᱟᱜ ᱵᱚᱱᱟ, ᱤᱪᱪᱷᱟ ᱥᱚᱠᱛᱤ ᱨᱮ ᱢᱮᱱᱟᱜ ᱵᱚᱱᱟ᱾ ᱱᱚᱣᱟ ᱫᱚ ᱥᱟᱫᱷᱚᱱ ᱠᱟᱱᱟ᱾ ᱛᱮᱦᱮᱧ ᱵᱚᱱ ᱥᱟᱫᱷᱚᱱ ᱟᱠᱟᱫᱼᱟ, ᱱᱚᱣᱟ ᱪᱮᱫᱚᱜ ᱞᱟᱹᱜᱤᱫ ᱟᱵᱚᱣᱟᱜ ᱤᱪᱪᱷᱟ ᱥᱚᱠᱛᱤ ᱢᱮᱱᱟᱜᱼᱟ, ᱛᱮᱛᱟᱝ ᱟᱠᱟᱫ ᱵᱚᱱᱟ ᱵᱷᱟᱥᱟ ᱞᱟᱹᱜᱤᱫ, ᱚᱱᱟ ᱢᱮᱱᱛᱮ ᱱᱚᱰᱮ ᱛᱮᱦᱮᱧ ᱵᱚᱱ ᱫᱩᱲᱩᱵ ᱫᱟᱲᱮ ᱟᱠᱟᱫ ᱵᱚᱱᱟ, ᱱᱚᱰᱮ ᱢᱮᱱᱟᱜ ᱵᱚᱱᱟ᱾ ᱢᱟ ᱛᱚᱵᱮ ᱚᱠᱛᱚ ᱠᱚ ᱥᱚᱢᱚᱭ ᱠᱚ ᱠᱚᱢ ᱜᱮᱭᱟ, ᱡᱟᱦᱟᱸ ᱨᱮᱜᱮ ᱯᱮ ᱧᱟᱢᱤᱧᱟ, ᱡᱟᱦᱟᱸ ᱜᱮᱯᱮ ᱦᱮᱡ ᱟᱠᱟᱱ ᱥᱟᱺᱜᱤᱧ ᱠᱷᱚᱱ, ᱚᱠᱚᱭ ᱠᱮᱧᱡᱤᱨ ᱫᱤᱥᱚᱢ ᱠᱷᱚᱱ ᱦᱩᱭᱮᱱ, ᱚᱠᱚᱭ ᱠᱚᱴᱚᱠ ᱯᱟᱦᱴᱟ ᱠᱷᱚᱱ ᱦᱩᱭᱮᱱ, ᱵᱟᱞᱮᱥᱚᱨ ᱠᱷᱚᱱ ᱦᱩᱭᱮᱱ, ᱱᱤᱲᱚᱜᱤᱨᱤ ᱠᱷᱚᱱ ᱦᱩᱭᱮᱱ, ᱜᱷᱟᱹᱴᱤ ᱦᱟᱱᱟ ᱯᱟᱦᱴᱟ ᱠᱷᱚᱱ ᱦᱩᱭᱮᱱ, ᱡᱟᱦᱟᱸ ᱜᱮ ᱛᱮᱦᱮᱧ ᱢᱟ ᱵᱟᱵᱚᱱ ᱩᱯᱨᱩᱢ ᱫᱟᱲᱮᱭᱟᱜ ᱠᱟᱱᱟ, ᱢᱟᱪᱮᱫ ᱠᱚ ᱢᱟᱪᱮᱛᱟᱹᱱᱤ ᱠᱚ, ᱟᱨ ᱡᱟᱦᱟᱸ ᱜᱮᱵᱚᱱ ᱪᱮᱫᱚᱜ ᱠᱟᱱᱟ ᱚᱞ ᱪᱤᱠᱤ, ᱡᱟᱦᱟᱸ ᱨᱮᱜᱮ ᱯᱮ ᱧᱟᱢᱤᱧᱟ, ᱡᱟᱦᱟᱸ ᱯᱞᱟᱴᱯᱷᱚᱨᱢ ᱨᱮᱜᱮ ᱯᱮ ᱧᱟᱢᱤᱧᱟ, ᱠᱟᱹᱴᱤᱡ ᱠᱩᱞᱤ ᱧᱚᱜᱤᱧ ᱯᱮ, ᱫᱟᱫᱟ ᱟᱞᱮ ᱫᱚ ᱱᱚᱣᱟ ᱯᱚᱱᱚᱛ ᱨᱤᱱ ᱟᱨ ᱵᱟᱝᱠᱷᱟᱱ ᱱᱚᱣᱟ ᱪᱟᱸᱜᱟ ᱚᱯᱷᱤᱥ ᱨᱤᱱ, ᱟᱞᱮ ᱫᱚ ᱚᱞᱚᱜ ᱢᱟᱱᱮ ᱠᱚᱲᱟ ᱠᱟᱱᱟᱞᱮ ᱵᱟᱝᱠᱷᱟᱱ ᱠᱩᱲᱤ ᱠᱟᱱᱟ, ᱢᱟᱱᱮ ᱞᱮ ᱤᱭᱟᱹ ᱠᱟᱱᱟ ᱢᱮᱱᱛᱮ, ᱠᱩᱲᱤ ᱦᱚᱯᱚᱱ ᱠᱟᱱᱟᱞᱮ ᱢᱮᱱᱛᱮ ᱞᱟᱹᱭᱚᱜ ᱢᱟ᱾ ᱟᱹᱞᱤᱧ ᱫᱚ ᱚᱱᱟ ᱫᱚ ᱟᱹᱰᱤ ᱨᱟᱹᱥᱠᱟᱹ ᱞᱤᱧ ᱵᱩᱡᱷᱟᱹᱣᱟ᱾ ᱡᱟᱦᱟᱸ ᱠᱚᱞᱮᱡᱽ ᱨᱮᱵᱚᱱ ᱪᱟᱞᱟᱜ ᱠᱟᱱᱟ, ᱡᱟᱦᱟᱸ ᱯᱷᱟᱝᱥᱚᱱ ᱨᱮᱵᱚᱱ ᱪᱟᱞᱟᱜ ᱠᱟᱱᱟ, ᱡᱟᱦᱟᱸ ᱥᱠᱩᱞ ᱨᱮ ᱡᱟᱦᱟᱸ ᱜᱮᱵᱚᱱ ᱪᱟᱞᱟᱜ ᱠᱟᱱᱟ ᱵᱚᱱ, ᱴᱳᱴᱟᱞ ᱤᱱᱴᱟᱨ ᱢᱚᱭᱩᱨᱵᱷᱚᱸᱡᱽ ᱨᱮ, ᱤᱱᱴᱟᱨ ᱳᱰᱤᱥᱟ ᱯᱨᱚᱫᱮᱥ ᱨᱮ, ST SC ᱵᱤᱵᱷᱟᱜᱽ ᱨᱮ ᱡᱟᱦᱟᱸ ᱜᱮ ᱢᱟᱨᱟᱝ ᱢᱟᱨᱟᱝ ᱤᱭᱩᱱᱤᱵᱷᱟᱨᱥᱤᱴᱤ ᱦᱩᱭᱩᱜ ᱠᱟᱱᱟ, ᱠᱚᱞᱮᱡᱽ ᱦᱩᱭᱩᱜ ᱠᱟᱱᱟ, ᱡᱮᱛᱮ ᱯᱷᱟᱝᱥᱚᱱ ᱨᱮ ᱯᱨᱟᱭ ᱞᱤᱧ ᱪᱟᱞᱟᱜ ᱠᱟᱱᱟ᱾ ᱚᱸᱰᱮ ᱛᱟᱵᱚᱱ ᱟᱯᱮ ᱟᱯᱮ ᱛᱮ ᱟᱵᱚᱣᱟᱜ ᱩᱯᱨᱩᱢ ᱮᱢ ᱢᱟ, ᱟᱨ ᱛᱤ ᱛᱩᱞ ᱢᱟ, ᱰᱮᱲ ᱛᱟᱨᱟ ᱛᱷᱟᱭᱚ ᱢᱟ, ᱤᱧᱤᱧ ᱴᱷᱤᱠᱟᱹ ᱯᱮᱭᱟ ᱟᱯᱮ ᱫᱚ᱾ ᱟᱞᱚ ᱵᱚᱛᱚᱨᱚᱜ ᱢᱟ᱾ ᱟᱨ ᱢᱤᱫᱴᱤᱡ ᱡᱤᱱᱤᱥ ᱱᱤᱛᱚᱜ ᱱᱚᱣᱟ ᱡᱟᱦᱟᱸ ᱞᱤᱧ ᱧᱮᱞ ᱠᱮᱜᱼᱟ, ᱟᱨ ᱢᱤᱫ ᱢᱤᱱᱤᱴ ᱨᱮᱜᱮᱧ ᱪᱟᱵᱟᱭᱟ᱾ ᱱᱩᱠᱩ ᱠᱮᱣᱚᱱᱡᱷᱚᱨ ᱯᱟᱦᱴᱟ ᱠᱷᱚᱱ ᱡᱟᱦᱟᱸ ᱠᱚ ᱦᱮᱡ ᱞᱮᱱᱟ, ᱟᱹᱰᱤ ᱪᱮᱦᱨᱟ ᱠᱚ ᱥᱮᱨᱮᱧ ᱠᱮᱜᱼᱟ ᱟᱵᱚ ᱯᱮᱲᱟ ᱫᱟᱨᱟᱢ ᱥᱮᱨᱮᱧ᱾ ᱠᱟᱹᱴᱤᱡ ᱛᱟᱞᱟ ᱨᱮᱠᱚ ᱦᱩᱪᱢᱩᱴ, ᱠᱟᱹᱴᱤᱡ ᱠᱚ ᱰᱚᱦᱟ ᱢᱚᱦᱟ ᱧᱚᱜ ᱮᱱᱟ᱾ ᱵᱟᱝ ᱜᱮ, ᱚᱱᱠᱟ ᱵᱟᱝ ᱦᱩᱭᱩᱜ ᱫᱚᱨᱠᱟᱨ᱾ ᱵᱚᱛᱚᱨᱚᱜ ᱨᱮᱭᱟᱜ ᱵᱟᱹᱪᱩᱜᱼᱟ, ᱯᱷᱨᱤᱞᱤ ᱵᱮᱴᱤᱝ ᱢᱟ, ᱯᱷᱨᱤᱞᱤ ᱥᱚᱢᱟᱡᱽ ᱨᱮ ᱢᱮᱱ ᱢᱟ, ᱪᱷᱟᱹᱛᱤᱠ ᱛᱟᱞᱟ ᱨᱮᱦᱚᱸ ᱟᱣᱟᱡᱽ ᱟᱛᱮ ᱨᱚᱲ ᱢᱟ, ᱥᱠᱩᱞ ᱠᱚᱞᱮᱡᱽ ᱨᱮᱦᱚᱸ ᱟᱣᱟᱡᱽ ᱟᱛᱮ ᱨᱚᱲ ᱢᱟ᱾ ᱟᱞᱚ ᱵᱚᱛᱚᱨ ᱨᱮᱭᱟᱜ ᱪᱮᱫ ᱦᱚᱸ ᱵᱟᱹᱪᱩᱜᱼᱟ, ᱪᱮᱫ ᱦᱚᱸ ᱵᱟᱝ ᱠᱟᱱᱟ᱾ ᱱᱚᱣᱟ ᱛᱮᱜᱮ ᱪᱟᱹᱠᱨᱤ ᱵᱚᱱ ᱧᱟᱢᱟ, ᱱᱚᱣᱟ ᱛᱮᱜᱮ ᱵᱚᱱ ᱟᱨᱡᱟᱣᱟ, ᱱᱚᱣᱟ ᱛᱮᱜᱮ ᱟᱵᱚ ᱥᱚᱢᱟᱡᱽ ᱨᱮᱭᱟᱜ ᱯᱚᱨᱤᱪᱚᱭ ᱠᱟᱱᱟ᱾ ᱱᱚᱣᱟ ᱫᱚ ᱪᱮᱫ ᱦᱚᱸ ᱵᱚᱛᱚᱨᱚᱜ ᱨᱮᱭᱟᱜ ᱵᱟᱹᱪᱩᱜᱼᱟ᱾ ᱠᱟᱹᱴᱤᱡ ᱧᱚᱜ ᱛᱤᱲᱮ ᱢᱟᱛᱨᱚ ᱟᱞᱚ ᱵᱚᱛᱚᱨᱚᱜ ᱢᱟ᱾ ᱢᱟ ᱛᱚᱵᱮ ᱟᱹᱞᱤᱧᱟᱜ ᱠᱟᱛᱷᱟ ᱱᱚᱰᱮ ᱜᱮᱞᱤᱧ ᱢᱩᱪᱟᱹᱫᱮᱜᱼᱟ᱾ ᱥᱚᱢᱚᱭ ᱨᱮᱭᱟᱜ ᱚᱵᱷᱟᱵᱽ ᱢᱮᱱᱟᱜᱼᱟ᱾ ᱥᱟᱱᱟᱢ ᱠᱚᱜᱮ ᱡᱟᱦᱟᱸ ᱜᱮ ᱱᱚᱰᱮ ᱢᱟᱱ ᱢᱟᱹᱪᱤ ᱪᱮᱛᱟᱱ ᱨᱮᱵᱚᱱ ᱫᱩᱲᱩᱵ ᱟᱠᱟᱱ, ᱱᱚᱣᱟ ᱵᱳᱨᱰ ᱨᱮᱱ ᱪᱮᱭᱟᱨᱢᱮᱱ ᱛᱟᱹᱠᱤᱱ ᱦᱩᱭᱮᱱ, ᱡᱤᱛᱮᱱ ᱵᱟᱹᱵᱩ ᱦᱩᱭᱮᱱ, ᱟᱨ ᱛᱮᱦᱮᱧ ᱱᱚᱣᱟ ᱟᱵᱚ ᱡᱟᱦᱟᱸ ᱜᱮ ᱞᱚᱠᱷᱢᱚᱬ ᱵᱟᱹᱵᱩ ᱦᱩᱭᱮᱱᱟ, ᱡᱤᱛᱨᱟᱹᱭ ᱵᱟᱹᱵᱩ ᱛᱟᱹᱠᱤᱱ ᱦᱩᱭᱮᱱᱟ, ᱟᱵᱚ ᱛᱮᱦᱮᱧ ᱱᱚᱰᱮ ᱢᱟᱨᱟᱝ ᱯᱮᱲᱟ ᱛᱟᱹᱠᱤᱱ ᱥᱮᱴᱮᱨ ᱟᱠᱟᱱᱟ, BO Rairangpur, ABO, retired ABO, ᱥᱟᱱᱟᱢ ᱠᱚᱜᱮ ᱟᱨ ᱥᱟᱺᱜᱤᱧ ᱥᱟᱺᱜᱤᱧ ᱠᱷᱚᱱ ᱵᱚᱱ ᱦᱮᱡ ᱥᱮᱴᱮᱨ ᱟᱠᱟᱱ ᱥᱟᱱᱟᱢ ᱯᱟᱹᱴᱷᱩᱣᱟᱹ ᱠᱚ, ᱟᱹᱞᱤᱧ ᱯᱟᱦᱴᱟ ᱠᱷᱚᱱ ᱛᱮᱦᱮᱧᱟᱜ ᱫᱤᱱ ᱨᱮ ᱥᱟᱨᱴᱤᱯᱷᱤᱠᱮᱴ ᱧᱟᱢᱚᱜ ᱠᱟᱱᱟ, ᱚᱱᱟ ᱢᱮᱱᱛᱮ ᱥᱤᱵᱤᱞ ᱥᱤᱵᱤᱞ ᱡᱚᱦᱟᱨ ᱞᱤᱧ ᱪᱟᱞ ᱟᱯᱮ ᱠᱟᱱᱟ᱾